ᱠᱷᱟᱹᱞᱤ ᱛᱮ ᱵᱚᱞᱮ ᱥᱚᱢᱚᱭ ᱵᱮᱨᱵᱟᱫᱚᱜ ᱠᱟᱱ ᱛᱤᱧᱟᱹ᱾ ᱞᱟᱦᱟ ᱴᱟᱭᱤᱢ ᱨᱮ ᱵᱟᱹᱧ ᱛᱤᱭᱳᱜ ᱮᱱ ᱠᱷᱟᱡ ᱢᱟᱥᱴᱟᱨ ᱠᱚᱠᱚ ᱨᱚᱲ ᱮᱫᱟ᱾ मुखिया बन जाएंगे, आपका रोड निकास हम देंगे। हाँ, बाद में ᱪᱮᱫ ᱨᱚᱲ ᱠᱮᱫᱟ ᱡᱮ हाँ, बनेगा, बनेगा। ᱰᱮᱞᱤᱵᱷᱟᱨᱤ ᱯᱮᱥᱮᱱᱴ ᱠᱚ ᱛᱟᱦᱮᱸ ᱠᱟᱱ, ᱱᱩᱠᱩ ᱪᱮᱫ ᱞᱮᱠᱟ ᱯᱮ ᱤᱫᱤᱭᱮᱫ ᱠᱚᱣᱟ? ᱜᱚᱲᱟ ᱤᱫᱤᱭᱮᱫ ᱠᱚᱣᱟᱞᱮ, ᱚᱠᱚᱭ ᱫᱚ ᱯᱟᱨᱠᱚᱢ ᱛᱮᱞᱮ ᱜᱚᱜ ᱤᱫᱤᱭᱮᱫ ᱠᱚᱣᱟ, ᱚᱠᱚᱭ ᱫᱚᱞᱮ ᱦᱚᱵᱚᱨ᱾ ᱫᱚ ᱮᱱᱛᱮ ᱥᱚᱢᱚᱥᱥᱟ, ᱜᱤᱫᱽᱨᱟᱹ ᱯᱤᱫᱽᱨᱟᱹ ᱠᱚ ᱦᱩᱭᱩᱜ ᱠᱟᱱᱟ, ᱮᱱᱛᱮ ᱚᱲᱟᱜ ᱨᱮᱜᱮ ᱠᱚ ᱦᱩᱭᱩᱜ ᱠᱟᱱᱟ᱾ ᱥᱟᱹᱜᱩᱱ ᱫᱟᱨᱟᱢ, ᱱᱤᱛ ᱤᱧ ᱥᱮᱴᱮᱨ ᱟᱠᱟᱱᱟ ᱰᱟᱱᱠᱚᱨᱟ ᱯᱨᱚᱠᱷᱚᱸᱰ ᱟᱨ ᱱᱤᱛ ᱵᱷᱟᱢᱨᱟᱭᱞᱤ ᱯᱚᱧᱪᱟᱭᱮᱛ ᱨᱮ, ᱟᱨ ᱱᱤᱭᱟᱹ ᱵᱷᱟᱴᱟᱜᱳᱞ ᱟᱛᱳ ᱨᱮ᱾ ᱱᱚᱰᱮ ᱦᱮᱡ ᱠᱟᱛᱮ ᱧᱮᱞ ᱠᱮᱫᱟ ᱡᱮ ᱥᱛᱷᱤᱛᱤ ᱢᱮᱱᱟᱜ ᱱᱩᱠᱩᱣᱟᱜ ᱨᱳᱰ ᱠᱚᱨᱮᱱᱟᱜ ᱟᱹᱰᱤ ᱜᱟᱢᱵᱷᱤᱨ ᱥᱛᱷᱤᱛᱤ ᱠᱟᱱᱟ᱾ ᱱᱩᱠᱩ ᱪᱟᱞᱟᱜ ᱦᱤᱡᱩᱜ ᱵᱟᱝ, ᱢᱤᱫᱴᱮᱱ ᱱᱩᱠᱩ ᱛᱚᱭᱳ ᱞᱮᱠᱟ ᱢᱮᱱᱟᱜ ᱠᱚᱣᱟ, ᱛᱚᱭᱳ ᱞᱮᱠᱟ᱾ ᱵᱚᱞᱮ ᱰᱟᱦᱟᱨ ᱜᱮ ᱵᱟᱹᱱᱩᱜᱼᱟ, ᱟᱫᱚ ᱪᱤᱠᱟᱭ ᱪᱟᱞᱟᱜᱼᱟ? ᱛᱚᱭᱳ ᱚᱱᱛᱮ ᱛᱮ ᱜᱩᱭᱩᱝ ᱵᱟᱲᱟᱭ ᱠᱟᱱᱟ᱾ ᱧᱮᱞ ᱦᱚᱪᱚᱭᱮᱫ ᱯᱮᱭᱟ, ᱢᱟᱴᱷ ᱠᱚᱨᱮ ᱦᱚᱸ ᱵᱚᱞᱚ ᱦᱩᱭᱩᱜ ᱠᱟᱱᱟ᱾ ᱱᱤᱛᱚᱜ ᱢᱚᱴᱚᱨ ᱥᱟᱭᱠᱮᱞ ᱛᱮᱧ ᱦᱮᱡ ᱮᱱᱟ, ᱡᱚ ᱤᱧ ᱵᱩᱡᱷᱟᱹᱣ ᱫᱟ ᱪᱮᱫ ᱞᱮᱠᱟ ᱢᱚᱴᱚᱨ ᱥᱟᱭᱠᱮᱞ ᱤᱧ ᱟᱹᱜᱩ ᱠᱮᱫᱟ᱾ ᱟᱯᱮ ᱯᱮ ᱧᱮᱞ ᱫᱟᱲᱮᱭᱟᱜ ᱠᱟᱱᱟ, ᱱᱟᱛᱮ ᱦᱚᱸ ᱢᱮᱱᱟᱜᱼᱟ ᱡᱚ ᱵᱟᱝ, ᱮᱠᱮᱱ ᱜᱟᱡᱟᱲ ᱜᱮ ᱢᱮᱱᱟᱜᱼᱟ ᱟᱨ ᱨᱳᱰ ᱢᱟ ᱵᱟᱹᱱᱩᱜᱼᱟ ᱪᱮᱫ ᱜᱮ, ᱠᱷᱟᱹᱞᱤ ᱱᱟᱥᱮᱭᱟᱜ ᱤᱱᱟᱹ ᱞᱟᱹᱴᱩ ᱰᱟᱦᱟᱨ ᱢᱮᱱᱟᱜᱼᱟ, ᱱᱤᱭᱟᱹ ᱤᱱᱟᱹ ᱞᱟᱹᱴᱩ ᱰᱟᱦᱟᱨ ᱨᱮᱜᱮ ᱞᱟᱜᱟ ᱦᱩᱭᱩᱜ ᱠᱟᱱᱟ ᱢᱚᱴᱚᱨ ᱥᱟᱭᱠᱮᱞ᱾ ᱟᱨ ᱱᱚᱛᱮ ᱢᱮᱱᱟᱜ ᱠᱚ ᱱᱚᱰᱮᱱ ᱠᱚ ᱡᱚᱛᱚ ᱜᱚᱜᱚ ᱵᱟᱵᱟ ᱵᱚᱭᱦᱟ ᱢᱤᱥᱨᱟ ᱠᱚ ᱡᱟᱢᱟᱣ ᱠᱟᱱᱟ᱾ ᱟᱫᱚ ᱱᱩᱠᱩ ᱜᱮ ᱢᱤᱫ ᱵᱟᱨ ᱠᱟᱛᱷᱟᱧ ᱠᱩᱞᱤ ᱠᱚᱣᱟ, ᱪᱮᱫ ᱵᱚᱞᱮ ᱪᱮᱫ ᱠᱚ ᱢᱩᱥᱤᱵᱚᱛ ᱦᱮᱱᱟᱜ ᱛᱟᱯᱮᱭᱟ, ᱪᱮᱫ ᱠᱚ ᱫᱤᱠᱠᱟᱛ ᱦᱮᱡ ᱟᱯᱮ ᱠᱟᱱᱟ, ᱚᱱᱟᱜᱮ ᱱᱚᱰᱮᱧ ᱠᱩᱞᱤ ᱠᱚᱣᱟ᱾ ᱞᱟᱦᱟᱨᱮ ᱱᱩᱭ ᱵᱟᱹᱵᱩ ᱜᱤᱫᱽᱨᱟᱹᱧ ᱠᱩᱞᱤᱭᱮᱭᱟ᱾ ᱵᱟᱹᱵᱩ, ᱛᱤᱱᱟᱹᱜ ᱨᱮᱢ ᱯᱟᱲᱦᱟᱜ ᱠᱟᱱᱟ? 10 ᱠᱞᱟᱥ᱾ 10 ᱠᱞᱟᱥ ᱨᱮ᱾ ᱟᱨ ᱱᱤᱛᱚᱜ 10 ᱠᱞᱟᱥ ᱠᱷᱚᱱ ᱛᱮᱢ ᱪᱟᱞᱟᱜ ᱠᱟᱱ ᱱᱤᱝᱠᱟᱛᱮ, ᱱᱚᱰᱮ ᱢᱟ ᱯᱨᱟᱛᱷᱚᱢᱤᱠ ᱵᱤᱫᱽᱭᱟᱞᱚᱭ ᱠᱟᱱ, 5 ᱠᱞᱟᱥ ᱦᱟᱹᱵᱤᱡ ᱯᱟᱲᱦᱟᱣᱱᱟ, ᱟᱨ ᱦᱟᱱᱛᱮᱢ ᱪᱟᱞᱟᱜ ᱠᱟᱱᱟ, ᱪᱮᱫ ᱠᱚ ᱫᱤᱠᱠᱟᱛ ᱦᱮᱡ ᱟᱢ ᱠᱟᱱᱟ ᱟᱢ ᱪᱟᱞᱟᱜ? ᱨᱳᱰ ᱵᱟᱹᱱᱩᱜ ᱛᱮ ᱵᱚᱞᱮ ᱥᱚᱢᱚᱥᱥᱟ ᱦᱮᱡ ᱟᱹᱧ ᱠᱟᱱᱟ, ᱥᱟᱭᱠᱮᱞ ᱵᱟᱝ ᱪᱟᱞᱟᱜ ᱠᱟᱱᱟ ᱢᱚᱡᱽ ᱛᱮ᱾ ᱵᱚᱞᱮ ᱞᱚᱥᱚᱫ ᱠᱚ ᱧᱟᱢᱚᱜ ᱠᱟᱱᱟ ᱦᱚᱨ ᱨᱮ᱾ ᱴᱷᱮᱞᱟᱣ ᱤᱫᱤᱭᱮᱫᱟ ᱥᱟᱭᱠᱮᱞ? ᱦᱳᱭ᱾ ᱴᱷᱮᱞᱟᱣ ᱤᱫᱤ ᱛᱮ ᱵᱚᱞᱮ ᱥᱚᱢᱚᱭ ᱵᱮᱨᱵᱟᱫᱚᱜ ᱠᱟᱱ ᱛᱤᱧᱟᱹ᱾ ᱞᱟᱦᱟ ᱴᱟᱭᱤᱢ ᱨᱮ ᱵᱟᱹᱧ ᱛᱤᱭᱳᱜ ᱮᱱ ᱠᱷᱟᱡ ᱢᱟᱥᱴᱟᱨ ᱠᱚᱠᱚ ᱨᱚᱲ ᱮᱫᱟ᱾ ᱟᱪᱪᱷᱟ, ᱟᱨ ᱱᱚᱛᱮ ᱢᱟᱨᱟᱝ ᱵᱟ ᱢᱮᱱᱟᱭᱟ᱾ ᱟᱪᱪᱷᱟ, ᱛᱤᱱᱟᱹᱜ ᱫᱤᱱ ᱠᱷᱚᱡ ᱟᱢ ᱱᱚᱰᱮ ᱢᱮᱱᱟᱢᱟ? ᱤᱧ ᱵᱩᱡᱷᱟᱹᱣ ᱠᱟᱜ ᱢᱮ ᱵᱚᱞᱮ, ᱵᱟᱨ ᱯᱤᱲᱦᱤ ᱫᱚ ᱧᱮᱞ ᱠᱟᱜ ᱟᱹᱧ, ᱪᱟᱞᱟᱣ ᱮᱱᱟ᱾ ᱦᱳᱭ, ᱟᱨ ᱤᱧ ᱱᱚᱜᱼᱚᱭ ᱢᱤᱱᱟᱹᱧᱟ, ᱴᱷᱤᱠ? ᱟᱪᱪᱷᱟ, ᱛᱤᱱᱟᱹᱜ ᱫᱚᱢ ᱟᱵᱮᱫᱚᱱ ᱯᱮ ᱮᱢ ᱠᱟᱫᱟ? ᱟᱵᱮᱫᱚᱱ ᱛᱤᱱᱟᱹᱜ ᱫᱚᱢ ᱯᱮ ᱮᱢ ᱠᱟᱫᱟ ᱱᱚᱰᱮ ᱨᱳᱰ ᱞᱟᱹᱜᱤᱫ? ᱨᱳᱰ ᱞᱟᱹᱜᱤᱫ᱾ ᱟᱨᱮ, ᱱᱚᱰᱮ ᱞᱮ ᱮᱢᱟᱣᱟᱫᱮᱭᱟ ᱛᱟᱦᱮᱸᱫ ᱟᱹᱰᱤ ᱰᱷᱮᱨ, ᱦᱮᱸ, ᱜᱷᱟᱱᱥᱤᱭᱟ ᱢᱩᱠᱷᱤᱭᱟᱹᱭ ᱛᱟᱦᱮᱸ ᱠᱟᱱᱟ᱾ ᱳ ᱱᱚᱰᱮ ᱵᱟᱠᱷᱨᱟ ᱪᱟᱵᱩᱛᱟᱨᱟᱭ ᱮᱢ ᱞᱮᱱᱟ ᱥᱚᱨᱠᱟᱨ᱾ ᱳ ᱟᱭᱟᱜ ᱚᱲᱟᱜ ᱨᱮ ᱫᱚᱦᱚ ᱥᱮᱭᱟ ᱠᱮᱫᱟ᱾ ᱜᱷᱟᱱᱥᱤᱭᱟᱢ ᱢᱩᱠᱷᱤᱭᱟᱹ ᱵᱷᱤᱞᱟᱹᱭ ᱨᱮᱱ᱾ ᱧᱮᱞ ᱢᱮ, ᱩᱱᱤ ᱫᱚᱦᱚ ᱥᱮᱭᱟ ᱠᱮᱫᱟ, ᱟᱞᱮ ᱴᱷᱚᱠ ᱠᱮᱫ ᱞᱮᱭᱟ᱾ ᱥᱮᱭᱟ ᱨᱮ ᱥᱮᱭᱟᱭᱮᱱᱟ, ᱞᱮᱠᱤᱱ ᱟᱞᱮ ᱵᱟᱭ ᱵᱟᱱᱟᱣᱟᱫ ᱞᱮᱭᱟ ᱪᱟᱵᱩᱛᱟᱨᱟ᱾ ᱥᱟᱱᱟᱢ ᱴᱟᱺᱰᱤ ᱵᱟᱱᱟᱣᱟᱫ ᱠᱚᱣᱟ, ᱟᱞᱮ ᱵᱟᱭ ᱮᱢᱟᱣᱟᱫ ᱞᱮᱭᱟ, ᱵᱟᱭ ᱵᱟᱱᱟᱣ ᱞᱮᱫᱟ᱾ ᱟᱨ ᱨᱳᱰ ᱨᱮᱱᱟᱜ ᱪᱮᱫ ᱠᱟᱛᱷᱟ ᱠᱟᱱᱟ? ᱟᱨ ᱨᱳᱰ ᱨᱮᱭᱟᱜ ᱧᱮᱞ ᱢᱮ, ᱩᱱᱤ ᱦᱚᱸᱭ ᱢᱮᱱ ᱠᱮᱫᱟ, "हम अगर मुखिया बनाएगा ना, जहाँ हमको मुखिया बन जाएंगे, आपका रोड निकास हम देंगे।" हाँ, बाद में ᱪᱮᱫ ᱨᱚᱲ ᱠᱮᱫᱟ ᱡᱮ, "हाँ, बनेगा, बनेगा, हाँ।" ᱱᱤᱛᱚᱜ ᱦᱤᱡᱩᱜᱼᱟ ᱥᱮ ᱵᱟᱭ ᱦᱤᱡᱩᱜᱼᱟ? ᱱᱤᱛᱚᱜ ᱵᱟᱭ ᱦᱤᱡᱩᱜ ᱠᱟᱱᱟ᱾ ᱟᱨᱮ, ᱩᱱᱤ ᱪᱮᱫ ᱮ ᱦᱤᱡᱩᱜᱼᱟ ᱱᱤᱛᱚᱜ? ᱧᱮᱞ ᱯᱮ, ᱞᱟᱹᱭ ᱯᱮ, ᱡᱟᱦᱟᱸ ᱡᱟᱦᱟᱸ ᱟᱹᱫᱤᱵᱟᱹᱥᱤ ᱢᱮᱱᱟᱜ ᱠᱚᱣᱟ, ᱚᱸᱰᱮ ᱫᱚ ᱵᱚᱞᱮ ᱡᱟᱦᱟᱸ ᱵᱷᱳᱴ ᱮᱢ ᱫᱟᱠᱚ, ᱟᱨ ᱞᱮᱠᱤᱱ ᱱᱩᱠᱩ ᱚᱠᱚᱭ ᱱᱮᱛᱟ ᱠᱚ ᱛᱟᱦᱮᱱ ᱠᱟᱱᱟ, ᱱᱩᱠᱩ ᱢᱩᱠᱷᱤᱭᱟᱹ, ᱢᱤᱫ ᱫᱚᱢ ᱵᱷᱳᱴ ᱠᱚ ᱦᱟᱛᱟᱣ ᱮᱫᱟ, ᱞᱮᱠᱤᱱ ᱱᱚᱰᱮ ᱦᱤᱡᱩᱜ ᱨᱮᱱᱟᱜ ᱱᱟᱥᱮᱭᱟᱜ ᱦᱚᱸ ᱧᱮᱧᱮᱞ ᱦᱚᱸ ᱵᱟᱭ ᱦᱤᱡᱩᱜᱼᱟ᱾ ᱚᱱᱠᱟ ᱥᱛᱷᱤᱛᱤ ᱱᱚᱰᱮ ᱦᱩᱭ ᱟᱠᱟᱱᱟ᱾ ᱱᱚᱰᱮ ᱢᱮᱱᱟᱜ ᱠᱚᱣᱟ ᱫᱤᱫᱤ ᱛᱟᱠᱚ, ᱢᱟᱨᱟᱝ ᱜᱚ, ᱱᱚᱰᱮ ᱦᱤᱡᱩᱜ ᱪᱟᱞᱟᱜ ᱪᱮᱫ ᱫᱤᱠᱠᱟᱛ ᱦᱮᱡ ᱟᱯᱮ ᱠᱟᱱᱟ? ᱫᱤᱠᱠᱟᱛ ᱢᱟ ᱟᱹᱰᱤ ᱰᱷᱮᱨ ᱫᱤᱠᱠᱟᱛ᱾ ᱚᱱᱟ ᱜᱟᱹᱰᱤ ᱪᱟᱞᱟᱜᱼᱟ, ᱚᱱᱟ ᱵᱚᱥ ᱜᱟᱹᱰᱤ ᱨᱮᱱᱟᱜ ᱴᱮᱢᱯᱩ ᱨᱮᱱᱟᱜ ᱡᱟᱦᱟᱡᱽ ᱨᱮᱱᱟᱜ ᱪᱮᱫ ᱪᱮᱫ ᱦᱚᱸ ᱵᱟᱝ, ᱛᱟᱲᱟᱢ ᱛᱮᱞᱮ ᱞᱟᱜᱟᱜ ᱠᱟᱱᱟ᱾ ᱠᱩᱞᱦᱤ ᱛᱮ ᱞᱚᱥᱚᱫ᱾ ᱜᱟᱹᱰᱤ ᱠᱟᱱ ᱜᱮᱭᱟ᱾ ᱨᱩᱣᱟᱹᱜ ᱠᱷᱟᱡ ᱦᱚᱸᱞᱮ ᱯᱟᱨᱠᱚᱢ ᱛᱮᱞᱮ ᱜᱚᱜ ᱤᱫᱤ ᱠᱚᱣᱟ, ᱦᱚᱵᱚᱨ ᱤᱫᱤ ᱠᱚᱣᱟᱞᱮ, ᱦᱮᱣ ᱤᱫᱤ ᱠᱚᱣᱟᱞᱮ, ᱤᱫᱤ ᱛᱮᱞᱮ ᱛᱟᱣᱟᱜ ᱜᱚᱡ ᱠᱚᱣᱟ, ᱪᱮᱠᱟ ᱠᱚᱣᱟ ᱮᱱᱛᱮ, ᱯᱟᱨᱚᱢ ᱠᱚ ᱢᱩᱥᱠᱤᱞ ᱠᱟᱜ ᱠᱟᱱᱟᱞᱮ, ᱪᱤᱞᱤ ᱵᱟᱠᱚ ᱟᱸᱡᱚᱢᱮᱫ ᱛᱟᱞᱮᱭᱟ ᱟᱞᱮᱭᱟᱜ ᱨᱚᱲ ᱫᱚ, ᱜᱟᱛᱟᱠ ᱦᱚᱲᱟᱜ ᱫᱚ᱾ ᱰᱮᱞᱤᱵᱷᱟᱨᱤ ᱯᱮᱥᱮᱱᱴ ᱠᱚ ᱛᱟᱦᱮᱸ ᱠᱟᱱ, ᱱᱩᱠᱩ ᱪᱮᱫ ᱞᱮᱠᱟ ᱯᱮ ᱤᱫᱤᱭᱮᱫ ᱠᱚᱣᱟ? ᱜᱷᱚᱲᱟ ᱤᱫᱤᱭᱮᱫ ᱠᱚᱣᱟᱞᱮ, ᱚᱠᱚᱭ ᱫᱚ ᱯᱟᱨᱠᱚᱢ ᱛᱮᱞᱮ ᱜᱚᱜ ᱤᱫᱤᱭᱮᱫ ᱠᱚᱣᱟ, ᱚᱠᱚᱭ ᱫᱚᱞᱮ ᱦᱚᱵᱚᱨ ᱤᱫᱤᱭᱮᱫ ᱠᱚᱣᱟ, ᱚᱠᱟ ᱫᱚᱞᱮ ᱞᱮᱸᱡᱮᱫᱚᱜ ᱠᱟᱱᱟ, ᱚᱠᱟ ᱫᱚᱞᱮ ᱚᱵᱚᱨᱚᱜ ᱠᱟᱱᱟ, ᱤᱫᱤ ᱤᱫᱤ ᱛᱮᱜᱮ ᱞᱟᱸᱜᱟ ᱪᱟᱵᱟᱭᱮᱫ ᱠᱚᱣᱟᱞᱮ᱾ ᱢᱟᱱᱮ ᱚᱠᱚᱭ ᱫᱚᱞᱮ ᱵᱟᱧᱪᱟᱣ ᱫᱟᱲᱮᱭᱟᱠᱚ ᱠᱟᱱᱟ, ᱚᱠᱚᱭ ᱫᱚ ᱵᱟᱠᱚ ᱵᱟᱧᱪᱟᱜ ᱠᱟᱱᱟ᱾ ᱟᱹᱰᱤ ᱟᱞᱮᱭᱟᱜ ᱥᱚᱢᱚᱥᱥᱟ ᱠᱷᱟᱨᱟᱯ ᱜᱮᱭᱟ, ᱪᱤᱞᱤ ᱦᱚᱸ ᱵᱟᱠᱚ ᱟᱸᱡᱚᱢᱮᱫ ᱛᱟᱞᱮᱭᱟ ᱟᱞᱮᱭᱟᱜ ᱨᱚᱲ ᱫᱚ᱾ ᱟᱨ ᱪᱮᱫ ᱞᱮ ᱞᱟᱹᱭ ᱟᱯᱮᱭᱟ, ᱟᱹᱰᱤ ᱫᱤᱠᱠᱟᱛ ᱜᱮ ᱦᱮᱱᱟᱜ ᱞᱮᱭᱟ ᱮᱱᱛᱮᱫ᱾ ᱦᱚᱨ ᱠᱚᱨᱮ ᱦᱚᱸ ᱵᱤᱧ ᱠᱚ ᱠᱤᱫᱤᱧ ᱠᱚᱠᱚ ᱧᱟᱢᱚᱜ ᱠᱟᱱᱟ᱾ ᱥᱚᱨᱠᱟᱨ ᱴᱷᱮᱱ ᱪᱮᱫ ᱢᱟᱝ ᱦᱮᱱᱟᱜ ᱛᱟᱯᱮᱭᱟ? ᱟᱞᱮ ᱫᱚ ᱰᱟᱦᱟᱨ ᱮ ᱮᱢᱟᱣ ᱞᱮᱠᱷᱟᱱ ᱤᱱᱟᱹ ᱜᱮᱞᱮ ᱠᱷᱚᱡᱽ ᱠᱟᱱᱟ᱾ ᱟᱞᱮ ᱫᱚ ᱨᱳᱰ ᱟᱞᱮᱭᱟᱭ, ᱰᱟᱦᱟᱨ ᱮ ᱮᱢᱟᱣ ᱞᱮᱭᱟ, ᱟᱨ ᱠᱟᱯᱷᱤ ᱦᱩᱭᱮᱱ ᱛᱟᱞᱮᱭᱟ, ᱟᱞᱮ ᱫᱚ ᱤᱱᱟᱹ ᱜᱮ ᱛᱟᱞᱮ ᱠᱚᱭ ᱱᱤᱭᱟᱹ ᱟᱛᱳ ᱨᱮ᱾ ᱟᱢ ᱫᱤ ᱞᱟᱹᱭ ᱢᱮ, ᱪᱮᱫ ᱠᱚ ᱚᱠᱟᱨᱮᱱ ᱠᱟᱱᱟᱢ ᱟᱢ? ᱞᱟᱦᱟ ᱨᱮ ᱱᱤᱭᱟᱹ ᱞᱟᱹᱭ ᱞᱤᱧ ᱢᱮ, ᱞᱟᱦᱟ ᱨᱮ᱾ ᱦᱳᱭ᱾ ᱵᱷᱟᱴᱟᱠᱚᱞ ᱨᱮᱱ᱾ ᱵᱷᱟᱴᱟᱠᱚᱞ ᱨᱮᱱ᱾ ᱱᱚᱰᱮ ᱛᱟᱦᱮᱸ ᱠᱟᱛᱮ ᱪᱮᱫ ᱠᱚ ᱥᱚᱢᱚᱥᱥᱟ ᱟᱢ ᱩᱯᱚᱨ ᱨᱮ ᱦᱮᱡ ᱟᱠᱟᱱᱟ ᱪᱟᱞᱟᱜ ᱨᱳᱰ ᱨᱮ ᱞᱟᱹᱜᱤᱫ ᱛᱮ? ᱨᱳᱰ ᱠᱚ ᱞᱟᱹᱜᱤᱫ ᱛᱮᱫᱚ ᱮᱱᱛᱮᱫ ᱥᱚᱢᱚᱥᱥᱟ, ᱜᱤᱫᱽᱨᱟᱹ ᱯᱤᱫᱽᱨᱟᱹ ᱠᱚ ᱦᱩᱭᱩᱜ ᱠᱟᱱᱟ, ᱮᱱᱛᱮᱫ ᱚᱲᱟᱜ ᱨᱮᱜᱮ ᱠᱚ ᱦᱩᱭᱩᱜ ᱠᱟᱱᱟ᱾ ᱟᱨ ᱵᱟᱞᱮ ᱪᱟᱞᱟᱣ ᱛᱤᱭᱳᱜ ᱮᱫᱟ, ᱟᱨ ᱪᱮᱫ ᱚᱱᱟ ᱠᱚ ᱠᱟᱛᱷᱟ ᱜᱮ᱾ ᱟᱨ ᱨᱳᱰ ᱵᱟᱹᱱᱩᱜ ᱛᱮᱫᱚ ᱮᱱᱛᱮᱫ ᱚᱲᱟᱜ ᱨᱮᱜᱮ ᱠᱚ ᱦᱩᱭᱩᱜ ᱠᱟᱱᱟ᱾ ᱟᱨ ᱱᱤᱛᱚᱜ ᱤᱧ ᱯᱟᱸᱪᱴᱤ ᱜᱤᱫᱽᱨᱟᱹ ᱠᱚ ᱦᱩᱭᱮᱱ ᱛᱤᱧᱟᱹ, ᱢᱤᱫᱴᱮᱡ ᱜᱤᱫᱽᱨᱟᱹᱣᱟᱜ ᱡᱚᱱᱚᱢ ᱛᱤᱛᱷᱤ ᱵᱟᱹᱱᱩᱜ ᱛᱟᱠᱚᱣᱟ᱾ ᱱᱤᱛᱚᱜ ᱤᱧ ᱠᱚ ᱠᱚᱭᱮᱧ ᱠᱟᱱᱟ, ᱱᱤᱛᱚᱜ ᱤᱥᱠᱩᱞ ᱨᱮᱧ ᱵᱷᱚᱨᱛᱤ ᱠᱚᱣᱟ, ᱢᱮᱛᱟᱹᱧ ᱠᱚ ᱡᱚᱱᱚᱢ ᱛᱤᱛᱷᱤ ᱤᱢᱟᱹᱧ ᱢᱮ᱾ ᱟᱨ ᱩᱱᱠᱩ ᱠᱚ ᱢᱮᱱᱫᱟ ᱵᱚᱞᱮ ᱯᱟᱭᱥᱟ ᱮᱢᱟᱣᱟᱹᱧ ᱢᱮ, ᱛᱚᱵ ᱟᱢᱟᱜ ᱡᱚᱱᱚᱢ ᱛᱤᱛᱷᱤᱧ ᱵᱮᱱᱟᱣᱟ ᱟᱢᱨᱮᱱ ᱜᱤᱫᱽᱨᱟᱹᱣᱟᱜ᱾ ᱟᱫᱚ ᱟᱞᱮ ᱨᱮᱸᱜᱮᱡ ᱦᱚᱲ ᱵᱤᱪ ᱵᱟᱹᱭᱦᱟᱹᱲ ᱨᱮ ᱦᱮᱱᱟᱜ ᱞᱮᱭᱟ, ᱚᱠᱟ ᱨᱮᱞᱮ ᱧᱟᱢᱟ ᱯᱟᱭᱥᱟ? ᱡᱟᱦᱟᱸ ᱴᱷᱮᱡ ᱠᱟᱹᱢᱤ ᱞᱮ ᱪᱟᱞᱟᱜᱼᱟ ᱛᱚᱵ ᱱᱤᱦ ᱵᱟᱝ? ᱟᱨ ᱱᱤᱛᱚᱜ ᱰᱩᱵᱟᱹᱭᱮᱫ ᱞᱮᱭᱟᱭ, ᱜᱷᱟᱱᱮ ᱜᱷᱟᱱᱮ ᱰᱩᱵᱟᱹᱭᱮᱫ ᱞᱮᱭᱟ, ᱦᱚᱸ ᱵᱟᱨ ᱯᱮ ᱫᱷᱟᱣ᱾ ᱰᱟᱦᱟᱨ ᱵᱟᱠᱚ ᱮᱢᱚᱜ ᱠᱟᱱᱟ, ᱢᱮᱱ ᱫᱟᱠᱚ ᱡᱮ ᱫᱤᱠᱩ ᱠᱚᱣᱟᱜ ᱡᱟᱭᱜᱟ ᱧᱟᱢᱚᱜᱚᱜ ᱠᱟᱱᱟ, ᱵᱟᱵᱲᱮᱭᱟᱜ ᱡᱟᱭᱜᱟ, ᱵᱟᱵᱲᱮ ᱡᱟᱭᱜᱟ ᱵᱟᱠᱚ ᱟᱲᱟᱜ ᱮᱫᱟ᱾ ᱟᱨ ᱵᱟᱠᱚ ᱮᱢᱟᱣᱞᱮ ᱠᱟᱱᱟ᱾ ᱵᱟᱵᱲᱮ ᱠᱮᱵᱨᱚᱛ ᱢᱮᱥᱟᱞ ᱛᱮ ᱡᱟᱭᱜᱟ ᱦᱮᱱᱟᱜ ᱛᱟᱠᱚᱣᱟ ᱟᱨ ᱢᱩᱥᱞᱟᱹ ᱠᱚᱣᱟᱜ ᱦᱮᱱᱟᱜᱼᱟ, ᱵᱟᱠᱚ ᱮᱢᱚᱜ ᱠᱟᱱᱟ᱾ ᱟᱫᱚ ᱡᱟᱦᱟᱸ ᱞᱮᱠᱟᱛᱮ ᱮᱱᱛᱮ ᱢᱟ ᱮᱱᱛᱮ ᱨᱤᱠᱩᱭᱮᱥᱴ ᱯᱮ, ᱡᱚᱛᱚ ᱦᱚᱲ ᱛᱮ ᱜᱚᱲᱚ ᱟᱞᱮ ᱯᱮ, ᱥᱟᱦᱟᱡᱽᱡᱚ ᱮᱢᱟᱣᱟᱞᱮ ᱯᱮ, ᱡᱮᱢᱚᱱ ᱰᱟᱦᱟᱨ ᱠᱚ ᱵᱮᱱᱟᱣ ᱟᱞᱮ, ᱡᱚᱛᱚ ᱦᱚᱲ ᱜᱮᱞᱮ ᱠᱚᱭ ᱫᱚᱦᱟᱭ ᱡᱚᱱᱟᱜ ᱠᱟᱱᱟ᱾ ᱟᱨ ᱟᱯᱮ ᱠᱚᱦᱚᱸ ᱜᱚᱲᱚ ᱟᱞᱮ ᱯᱮ᱾ ᱟᱹᱰᱤ ᱛᱮᱫ ᱞᱮ ᱦᱟᱨᱚᱱ ᱜᱮᱭᱟ ᱮᱱᱛᱮ᱾ ᱦᱟᱨᱚᱱ ᱤᱭᱟᱹ ᱛᱮᱜᱮ ᱞᱮ ᱱᱚᱜᱼᱚᱭ ᱞᱮ ᱨᱚᱲ ᱮᱫᱟ᱾ ᱜᱤᱫᱽᱨᱟᱹ 5 ᱠᱞᱟᱥ ᱠᱚ ᱯᱟᱲᱦᱟᱜ ᱠᱟᱱᱟ ᱟᱨ ᱚᱲᱟᱜ ᱨᱮᱜᱮ ᱠᱚ ᱛᱟᱦᱮᱱ ᱠᱟᱱ ᱛᱟᱞᱮᱭᱟ᱾ ᱪᱤᱠᱟ ᱪᱟᱞᱟᱜ ᱟᱠᱚ? ᱵᱟᱠᱚ ᱯᱟᱲᱦᱟᱣ ᱫᱟᱲᱮᱭᱟᱜ ᱠᱟᱱᱟ᱾ ᱟᱨ ᱨᱩᱣᱟᱹ ᱦᱟᱹᱥᱩ ᱦᱚᱸ ᱧᱮᱞ ᱛᱮᱞᱮ ᱧᱮᱞ ᱜᱚᱡ ᱮᱫ ᱠᱚᱣᱟ᱾ ᱪᱤᱠᱟ ᱤᱫᱤᱭᱮᱭᱟᱢ ᱦᱚᱨ ᱵᱤᱨ ᱨᱮᱦᱚᱸ ᱱᱚᱜᱼᱚ ᱱᱚᱝᱠᱟ ᱧᱮᱞ ᱛᱮᱞᱮ ᱧᱮᱞ ᱜᱚᱡ ᱮᱫ ᱠᱚᱣᱟ᱾ ᱨᱳᱰ ᱛᱟᱦᱮᱱ ᱠᱷᱟᱡ ᱫᱚ ᱥᱟᱭᱠᱮᱞ ᱮᱢ ᱠᱤᱨᱤᱧ ᱟᱫᱮᱭᱟ, ᱪᱟᱞᱟᱣ ᱮᱱᱟᱭ ᱢᱚᱸᱰᱷᱟᱣ ᱮᱱᱟᱭ ᱥᱟᱭᱠᱮᱞ ᱛᱮ᱾ ᱟᱨ ᱨᱳᱰ ᱜᱮ ᱵᱟᱹᱱᱩᱜᱼᱟ, ᱥᱟᱭᱠᱮᱞ ᱠᱤᱨᱤᱧ ᱠᱟᱛᱮᱢ ᱪᱤᱠᱟᱭᱟ? ᱥᱟᱭᱠᱮᱞ ᱦᱚᱸ ᱵᱮᱠᱟᱨ, ᱜᱤᱫᱽᱨᱟᱹ ᱦᱚᱸ ᱵᱮᱠᱟᱨ᱾ ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱱᱚᱰᱮᱱ ᱠᱚᱣᱟᱜ ᱦᱚᱲᱟᱜ ᱛᱤᱱᱟᱹᱜ ᱜᱟᱢᱵᱷᱤᱨ ᱥᱛᱷᱤᱛᱤ ᱨᱮᱱᱟᱜ ᱦᱮᱱᱟᱜ ᱛᱟᱠᱚᱣᱟ, ᱛᱟᱦᱮᱱ ᱞᱟᱹᱜᱤᱫ ᱥᱮ ᱪᱟᱞᱟᱜ ᱞᱟᱹᱜᱤᱫ, ᱦᱤᱡᱩᱜ ᱞᱟᱹᱜᱤᱫ, ᱵᱚᱞᱮ ᱟᱹᱰᱤ ᱫᱤᱠᱠᱟᱛ ᱨᱮ ᱢᱮᱱᱟᱜ ᱠᱚᱣᱟ᱾ ᱞᱮᱠᱤᱱ ᱱᱤᱛᱚᱜ ᱢᱩᱠᱷᱤᱭᱟᱹ ᱥᱚᱨᱯᱚᱧᱪ ᱦᱚᱸ ᱪᱮᱫ ᱦᱚᱸ ᱠᱚ ᱠᱟᱹᱢᱤᱭᱮᱫᱟ, ᱟᱨ ᱱᱚᱰᱮᱱ ᱠᱚ ᱠᱟᱹᱦᱤ ᱱᱟ ᱠᱟᱹᱦᱤ ᱱᱚᱰᱮᱱ ᱠᱚᱦᱚᱸ ᱥᱟᱹᱦᱤ ᱛᱮ ᱵᱟᱠᱚ ᱠᱟᱹᱢᱤ ᱠᱟᱫᱟ᱾ ᱪᱮᱫᱟᱜ ᱱᱤᱛᱚᱜ ᱱᱚᱰᱮ ᱠᱚᱢ ᱫᱚ 100 ᱥᱟᱞ ᱦᱩᱭᱱᱟ, ᱚᱱᱟ ᱠᱷᱚᱱ ᱡᱟᱫᱟ ᱛᱤᱱᱟᱹᱜ ᱫᱤᱱ ᱦᱩᱭᱱᱟ? ᱚᱱᱟ ᱠᱷᱚᱱ ᱡᱟᱫᱟ ᱦᱩᱭᱱᱟ᱾ ᱦᱮᱸ, 100 ᱥᱟᱞ ᱦᱩᱭᱱᱟ, ᱞᱮᱠᱤᱱ ᱱᱚᱰᱮᱱ ᱠᱚᱦᱚᱸ ᱦᱚᱲ ᱦᱚᱸ ᱩᱱᱟᱹᱜ ᱟᱵᱚ ᱥᱚᱢᱟᱡᱽ ᱛᱟᱞᱟ ᱨᱮᱢᱟ ᱮᱱᱛᱮᱫ ᱥᱤᱠᱥᱤᱛ ᱦᱚᱸᱠᱚ ᱛᱟᱦᱮᱱ ᱠᱟᱱᱟ, ᱞᱮᱠᱤᱱ ᱚᱱᱟ ᱤᱭᱟᱹᱛᱮ ᱡᱟᱹᱱᱤᱡ ᱨᱳᱰ ᱦᱚᱸ ᱵᱟᱝ ᱵᱮᱱᱟᱣ ᱠᱟᱱᱟ᱾ ᱟᱨ ᱠᱟᱹᱦᱤ ᱱᱟ ᱠᱟᱹᱦᱤ ᱱᱚᱛᱮ ᱡᱚ ᱨᱳᱰ ᱱᱚᱛᱮ ᱰᱟᱦᱟᱨ ᱨᱮ ᱢᱮᱱᱟᱜ, ᱚᱱᱛᱮ ᱫᱤᱠᱩ ᱠᱚᱣᱟᱜ ᱚᱛ ᱯᱟᱲᱟᱜ ᱠᱟᱱᱟ, ᱚᱱᱟ ᱛᱮᱦᱚᱸ ᱵᱟᱠᱚ ᱟᱲᱟᱜ ᱮᱫᱟ ᱟᱨ ᱚᱱᱟ ᱛᱮ ᱵᱟᱝ ᱵᱮᱱᱟᱜ ᱠᱟᱱᱟ᱾ ᱟᱨ ᱞᱮᱠᱤᱱ ᱟᱯᱮ ᱪᱮᱫ ᱠᱟ ᱱᱚᱡᱚᱨᱤᱭᱟ ᱛᱮᱯᱮ ᱧᱮᱞ ᱮᱫᱟ ᱱᱤᱭᱟᱹ ᱵᱷᱤᱰᱤᱭᱳ? ᱟᱨ ᱱᱩᱠᱩ ᱡᱚ ᱱᱩᱠᱩ ᱢᱩᱥᱤᱵᱚᱛ ᱨᱮ ᱢᱮᱱᱟᱜ ᱠᱚ, ᱫᱤᱠᱠᱟᱛ ᱢᱮᱱᱟᱜ ᱠᱚᱣᱟ, ᱱᱩᱠᱩ ᱱᱟᱥᱮ ᱜᱚᱲᱚ ᱡᱚᱨᱩᱨᱤ ᱠᱟᱱᱟ᱾ ᱟᱨ ᱤᱧ ᱢᱟ ᱦᱮᱡ ᱱᱟᱹᱧ ᱱᱤᱭᱟᱹ ᱡᱚ ᱠᱟᱛᱷᱟ ᱟᱯᱮ ᱴᱷᱮᱱ ᱤᱧ ᱠᱳᱞ ᱫᱟ ᱥᱮ ᱟᱯᱮᱧ ᱟᱸᱡᱚᱢ ᱦᱚᱪᱚᱭᱮᱫ ᱯᱮ, ᱧᱮᱞ ᱦᱚᱪᱚᱭᱮᱫ ᱯᱮᱭᱟ, ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱚᱱᱟ ᱢᱟᱫᱷᱭᱚᱢ ᱥᱟᱵᱥᱠᱨᱟᱭᱤᱵ, ᱞᱟᱭᱤᱠ ᱫᱚ ᱟᱞᱚᱯᱮ ᱵᱟᱹᱜᱤᱭᱟ, ᱪᱮᱫᱟᱜ ᱚᱱᱟ ᱠᱟᱱ ᱜᱮᱭᱟ ᱤᱧᱟᱹᱜ ᱡᱟᱦᱟᱱᱟᱜ ᱫᱚ ᱤᱧ ᱠᱟᱹᱢᱤ ᱨᱮᱱᱟᱜ ᱚᱱᱟ ᱫᱟᱲᱮᱧ ᱧᱟᱢ ᱮᱫᱟ᱾ ᱢᱟ ᱛᱚᱵᱮ ᱱᱤᱝᱠᱟᱱᱟᱜ ᱥᱛᱷᱤᱛᱤ ᱥᱮ ᱱᱤᱝᱠᱟᱱᱟᱜ ᱠᱟᱛᱷᱟ ᱟᱯᱮ ᱩᱫᱩᱜ ᱨᱮᱜᱤᱧ ᱛᱟᱦᱮᱱᱟ᱾ ᱢᱟ ᱛᱚᱵᱮ ᱥᱟᱱᱟᱢ ᱠᱚ ᱡᱚᱦᱟᱨ᱾